ᱱᱚᱣᱟ ᱜᱷᱟᱨᱚᱸᱡᱽ ᱢᱟᱨᱥᱟᱞ ᱪᱮᱱᱮᱞ ᱨᱮ ᱟᱨ ᱛᱤᱦᱤᱧ ᱡᱤᱥᱩ ᱢᱟᱹᱥᱤ ᱧᱩᱛᱩᱢ ᱛᱮ ᱟᱛᱟᱝ ᱫᱟᱨᱟᱢᱮᱫ ᱵᱚᱱ ᱠᱟᱱᱟ᱾ ᱟᱨ ᱛᱤᱦᱤᱧ ᱚᱠᱟᱴᱟᱜ ᱯᱨᱚᱵᱷᱩᱣᱟᱜ ᱠᱟᱛᱷᱟ ᱵᱚᱱ ᱜᱟᱞᱢᱟᱨᱟᱣᱟ ᱟᱨ ᱥᱮ ᱤᱥᱚᱨᱟᱜ ᱠᱟᱛᱷᱟ ᱟᱸᱡᱚᱢ ᱞᱟᱹᱜᱤᱫ ᱛᱮ, ᱟᱨ ᱟᱯᱮ ᱱᱚᱜᱼᱚᱭ ᱛᱤᱦᱤᱧ ᱱᱚᱣᱟ ᱪᱮᱱᱮᱞ ᱨᱮ ᱚᱠᱚᱭ ᱢᱮᱱᱟᱜ ᱯᱮ ᱟᱨ ᱯᱮ ᱯᱷᱚᱞᱳᱭᱮᱫ ᱠᱟᱱ, ᱚᱱᱟ ᱠᱚ ᱟᱹᱰᱤ ᱥᱟᱨᱦᱟᱣ᱾ ᱚᱠᱚᱭ ᱠᱚᱯᱮ ᱥᱟᱵᱥᱠᱨᱟᱭᱤᱵ ᱟᱠᱟᱫ ᱱᱚᱣᱟ ᱪᱮᱱᱮᱞ, ᱚᱱᱟ ᱠᱚ ᱟᱹᱰᱤ ᱥᱟᱨᱦᱟᱣ᱾ ᱯᱨᱚᱵᱷᱩ ᱟᱯᱮ ᱵᱷᱚᱨ ᱟᱯᱮ ᱢᱟ ᱟᱨ ᱤᱥᱚᱨ ᱟᱯᱮ ᱟᱹᱭᱩᱨ ᱯᱮ ᱢᱟ᱾ ᱥᱳ ᱛᱤᱦᱤᱧ ᱤᱥᱚᱨ ᱠᱟᱛᱷᱟ ᱵᱚᱱ ᱟᱸᱡᱚᱢᱟ, ᱡᱤᱣᱮᱫ ᱠᱟᱛᱷᱟ, ᱠᱟᱨᱚᱱ ᱱᱚᱣᱟ ᱡᱤᱣᱮᱫ ᱠᱟᱛᱷᱟ ᱛᱤᱱᱟᱹᱜ ᱵᱚᱱ ᱟᱸᱡᱚᱢᱟ, ᱤᱱᱟᱹᱜ ᱜᱮ ᱟᱵᱚ ᱞᱟᱹᱜᱤᱫ ᱢᱚᱡᱽ ᱦᱩᱭᱩᱜᱼᱟ, ᱥᱮ ᱤᱥᱚᱨ ᱯᱨᱚᱵᱷᱩᱭ ᱠᱩᱥᱤᱭᱟᱜᱼᱟ ᱛᱤᱱᱨᱮ ᱟᱵᱚ ᱤᱥᱚᱨ ᱠᱟᱛᱷᱟ ᱵᱚᱱ ᱟᱸᱡᱚᱢᱮᱫ ᱠᱟᱱ ᱫᱚ᱾ ᱥᱳ ᱚᱱᱟ ᱠᱟᱨᱚᱱ ᱛᱮ ᱛᱤᱦᱤᱧ ᱛᱷᱚᱲᱟ ᱟᱨᱟᱫᱷᱚᱱᱟ ᱵᱤᱥᱚᱭ ᱛᱮᱵᱚᱱ ᱜᱟᱞᱢᱟᱨᱟᱣᱟ᱾ ᱠᱟᱨᱚᱱ ᱪᱮᱫ, ᱱᱚᱣᱟ ᱪᱮᱱᱮᱞ ᱨᱮ ᱯᱮ ᱧᱮᱞ ᱮᱫᱟ ᱱᱚᱰᱮ ᱡᱮ ᱥᱮᱨᱮᱧ, ᱱᱟᱣᱟ ᱱᱟᱣᱟ ᱥᱮᱨᱮᱧ ᱠᱚ ᱥᱮ ᱮᱴᱟᱜ ᱮᱴᱟᱜ ᱦᱚᱲ ᱠᱚ ᱥᱮᱨᱮᱧ ᱫᱟᱠᱚ, ᱢᱮᱱᱠᱷᱟᱱ ᱱᱚᱰᱮ ᱱᱚᱣᱟ ᱯᱨᱚᱵᱷᱩᱣᱟᱜ ᱥᱮᱵᱟ ᱥᱮᱨᱮᱧ ᱠᱟᱱᱟ᱾ ᱚᱱᱟ ᱥᱮᱨᱮᱧ ᱠᱚ ᱥᱮᱨᱮᱧᱮᱫ ᱠᱟᱱ ᱥᱟᱹᱨᱤ ᱩᱱᱠᱩ ᱦᱚᱸ ᱟᱹᱰᱤ ᱢᱚᱱ ᱛᱮ ᱯᱨᱚᱵᱷᱩ ᱠᱚ, ᱢᱚᱱ ᱛᱮᱠᱚ ᱥᱮᱨᱮᱧ ᱮᱫᱟ ᱟᱨ ᱤᱥᱚᱨ ᱠᱚ ᱜᱩᱱ ᱢᱟᱱᱟᱣ ᱡᱚᱦᱟᱨ ᱠᱚ ᱮᱢᱟᱭ ᱠᱟᱱᱟ᱾ ᱛᱚ ᱱᱚᱣᱟ ᱜᱮ ᱟᱹᱰᱤ ᱢᱟᱨᱟᱝ ᱤᱢᱯᱚᱨᱴᱮᱱᱴ ᱠᱟᱛᱷᱟ ᱫᱚ ᱠᱟᱱᱟ ᱡᱮ ᱟᱵᱚ ᱯᱨᱚᱵᱷᱩ ᱱᱤᱭᱟᱹ ᱥᱚᱢᱚᱭ ᱟᱵᱚ ᱟᱨᱟᱫᱷᱚᱱᱟᱭ ᱥᱮᱸᱫᱽᱨᱟᱭᱮᱫᱟ, ᱡᱮᱢᱚᱱ ᱟᱵᱚ ᱵᱚᱱ ᱥᱮᱵᱟᱣᱟᱭ ᱥᱟᱹᱨᱤ ᱢᱚᱱ ᱛᱮ᱾ ᱠᱟᱨᱚᱱ ᱥᱮᱵᱟ ᱢᱮᱱ ᱞᱮᱠᱷᱟᱱ ᱟᱭᱢᱟ ᱦᱚᱲ ᱢᱮᱱᱟᱜ ᱠᱚᱣᱟ, ᱡᱩᱫᱟᱹ ᱡᱩᱫᱟᱹ ᱢᱚᱱ ᱛᱮᱠᱚ ᱥᱮᱵᱟᱣᱟᱭᱟ ᱤᱥᱚᱨ ᱥᱮ ᱥᱮᱨᱮᱧ ᱥᱟᱨᱦᱟᱣᱟᱭᱟ᱾ ᱛᱚ ᱱᱚᱝᱠᱟ ᱫᱤᱱ ᱱᱤᱛᱚᱜ ᱱᱚᱝᱠᱟ ᱟᱭᱢᱟ ᱦᱚᱲᱟᱜ ᱢᱚᱱ ᱠᱷᱚᱱ ᱟᱭᱢᱟ ᱦᱚᱲ ᱯᱟᱥᱮᱡ ᱥᱮᱨᱮᱧ ᱮ ᱵᱟᱰᱟᱭᱟ, ᱢᱮᱱᱠᱷᱟᱱ ᱚᱠᱚᱭ ᱪᱚ ᱵᱟᱭ ᱥᱮᱨᱮᱧ ᱮᱫᱟ᱾ ᱟᱨ ᱪᱟᱨᱪ ᱥᱮ ᱥᱮᱨᱮᱧ ᱦᱚᱸ ᱚᱠᱟ ᱞᱮᱠᱟ ᱥᱮᱨᱮᱧ ᱡᱟᱹᱨᱩᱲᱟ, ᱚᱱᱟ ᱦᱚᱸ ᱚᱱᱠᱟ ᱦᱚᱸ ᱵᱟᱭ ᱥᱮᱨᱮᱧ, ᱵᱟᱠᱚ ᱥᱮᱨᱮᱧ ᱮᱫᱟ ᱚᱠᱚᱭ ᱪᱚᱝ᱾ ᱢᱮᱱᱠᱷᱟᱱ ᱠᱟᱨᱚᱱ ᱪᱮᱫᱟᱜ ᱥᱟᱭᱛᱟᱱ ᱱᱚᱝᱠᱟᱭ ᱪᱟᱞᱟᱠ ᱠᱟᱱᱟ, ᱱᱚᱝᱠᱟ ᱥᱟᱭᱛᱟᱱ ᱱᱚᱝᱠᱟᱭ ᱠᱟᱹᱢᱤᱭᱮᱫᱟ ᱦᱚᱲᱟᱜ ᱡᱤᱵᱚᱱ ᱨᱮ, ᱡᱮ ᱢᱚᱡᱽ ᱥᱟᱹᱨᱤ ᱢᱚᱱ ᱛᱮ ᱤᱥᱚᱨ ᱢᱟᱱᱮ ᱥᱮᱵᱟᱭ ᱞᱟᱹᱜᱤᱫ ᱟᱹᱰᱤ ᱵᱟᱫᱷᱟᱭ ᱟᱹᱜᱩᱭᱮᱫᱟ, ᱟᱹᱰᱤ ᱮᱠ ᱰᱤᱥᱴᱟᱵᱽ ᱠᱟᱱᱟ ᱥᱟᱭᱛᱟᱱ᱾ ᱟᱨ ᱚᱱᱟ ᱠᱟᱛᱷᱟ ᱟᱭᱢᱟ ᱦᱚᱲ ᱵᱟᱠᱚ ᱵᱩᱡᱷᱟᱹᱣ ᱮᱫᱟ ᱡᱮ ᱥᱟᱭᱛᱟᱱ ᱮ ᱰᱤᱥᱴᱟᱵᱽ ᱫᱤᱧ ᱠᱟᱱᱟ, ᱥᱟᱭᱛᱟᱱ ᱮ ᱢᱟᱱᱟᱭᱫᱤᱧ ᱠᱟᱱᱟᱭ ᱥᱮ ᱥᱮᱵᱟᱭ ᱞᱟᱹᱜᱤᱫ ᱛᱮ᱾ ᱛᱚ ᱚᱱᱟ ᱠᱟᱨᱚᱱ ᱛᱮ ᱵᱟᱹᱵᱩ ᱵᱚᱭᱦᱟ ᱢᱤᱥᱨᱟ ᱠᱚ, ᱜᱚᱜᱚ ᱵᱟᱵᱟ ᱠᱚ, ᱛᱤᱦᱤᱧ ᱱᱚᱣᱟ ᱚᱠᱚᱭ ᱱᱚᱣᱟ ᱠᱟᱛᱷᱟ ᱯᱮ ᱟᱸᱡᱚᱢᱮᱫ ᱠᱟᱱ, ᱢᱚᱡᱽ ᱛᱮ ᱟᱸᱡᱚᱢ ᱯᱮ᱾ ᱠᱟᱨᱚᱱ ᱪᱮᱫᱟᱜ, ᱟᱵᱚ ᱤᱥᱚᱨᱮ ᱫᱩᱞᱟᱹᱲᱮᱫ ᱵᱚᱱ ᱠᱟᱱᱟ, ᱚᱱᱟᱛᱮ ᱟᱵᱚ ᱵᱟᱨᱦᱮ ᱢᱚᱱ ᱛᱮ ᱤᱥᱚᱨ ᱵᱟᱵᱚᱱ ᱥᱮᱵᱟ ᱫᱟᱲᱮᱭᱟᱜᱼᱟ, ᱢᱮᱱᱠᱷᱟᱱ ᱵᱷᱤᱛᱨᱤ ᱢᱚᱱ ᱛᱮ ᱟᱵᱚ ᱤᱥᱚᱨ ᱥᱮᱵᱟᱭ ᱦᱩᱭᱩᱜ ᱛᱟᱵᱚᱱᱟ᱾ ᱚᱱᱟᱛᱮ ᱢᱤᱫᱴᱮᱡ ᱵᱟᱭᱵᱮᱞ ᱨᱮᱭᱟᱜ ᱵᱷᱟᱨᱥ ᱵᱚᱱ ᱧᱮᱞ ᱞᱮᱠᱷᱟᱡ ᱵᱚᱱ ᱵᱩᱡᱷᱟᱹᱣ ᱮᱫᱟ᱾ ᱱᱚᱰᱮ ᱢᱮᱱᱫᱟ, ᱥᱮᱨᱮᱧ ᱠᱚ ᱨᱮᱭᱟᱜ ᱪᱮᱯᱴᱟᱨ 40 ᱵᱷᱟᱨᱥ 1, 2, 3, 4 ᱵᱚᱱ ᱧᱮᱞ ᱫᱟᱲᱮᱭᱟᱜ ᱠᱷᱟᱱ ᱵᱚᱱ ᱧᱮᱞ ᱫᱟᱲᱮᱭᱟᱜ ᱠᱟᱱᱟ᱾ ᱱᱚᱰᱮ ᱢᱮᱱᱫᱟ, "ᱯᱨᱚᱵᱷᱩ ᱤᱧ ᱧᱮᱞ ᱦᱚᱨ ᱠᱮᱫᱮᱭᱟ, ᱟᱹᱰᱤᱧ ᱧᱮᱞ ᱦᱚᱨ ᱠᱮᱫᱮᱭᱟ, ᱟᱨ ᱩᱱᱤ ᱫᱚ ᱤᱧ ᱥᱮᱫ ᱟᱹᱣᱞᱤᱭᱮᱱ ᱛᱮ ᱫᱚᱦᱟᱭᱮ ᱟᱸᱡᱚᱢ ᱠᱮᱫ ᱛᱤᱧᱟᱹ᱾ ᱱᱚᱥᱴᱚᱜ ᱨᱮᱭᱟᱜ ᱜᱟᱰᱞᱟᱜ ᱠᱷᱚᱱᱮ ᱚᱨ ᱨᱟᱠᱟᱵ ᱠᱤᱫᱤᱧᱟ, ᱫᱟᱞᱟᱭ ᱞᱚᱥᱚᱫ ᱠᱷᱚᱱ ᱜᱮ ᱤᱧᱟᱹᱜ ᱡᱟᱸᱜᱟ ᱪᱮᱛᱟᱱ ᱨᱮᱭᱮ ᱨᱚᱦᱚᱭ ᱠᱮᱫ ᱛᱤᱧᱟᱹ ᱟᱨ ᱤᱧᱟᱹᱜ ᱛᱟᱲᱟᱢ ᱠᱚᱭ ᱠᱟᱡᱟᱠ ᱠᱮᱫ ᱛᱤᱧᱟᱹ᱾ ᱛᱚ ᱱᱚᱰᱮ ᱫᱟᱣᱩᱫ ᱛᱮ ᱰᱮᱵᱤᱫ ᱦᱚᱸᱭ ᱯᱨᱟᱨᱛᱷᱱᱟᱭᱮᱫᱟ, ᱩᱱᱤ ᱦᱚᱸ ᱤᱥᱚᱨ ᱴᱷᱮᱡ ᱮ ᱨᱚᱲ ᱮᱫᱟ, ᱤᱥᱚᱨ ᱞᱟᱹᱭᱟᱭ ᱠᱟᱱᱟ, ᱪᱮᱫ ᱮ ᱢᱮᱱᱫᱟ ᱡᱮ ᱤᱥᱚᱨ ᱴᱷᱮᱱ ᱤᱧ ᱠᱚᱭᱚᱜ ᱠᱮᱫᱟ ᱟᱨ ᱩᱱᱤᱧ ᱠᱚᱭᱚᱜ ᱦᱚᱨ ᱨᱤᱧ ᱛᱟᱦᱮᱱᱟ ᱟᱨ ᱟᱹᱰᱤ ᱢᱚᱱ ᱛᱤᱧ ᱠᱚᱭ ᱠᱮᱫᱟ ᱤᱥᱚᱨ ᱴᱷᱮᱡ ᱠᱷᱚᱱ, ᱟᱨ ᱩᱱᱤ ᱫᱚ ᱤᱧᱟᱹᱜ ᱟᱲᱟᱝ ᱮ ᱟᱸᱡᱚᱢ ᱠᱮᱫ ᱛᱤᱧᱟᱹ, ᱤᱧᱟᱹᱜ ᱠᱚᱭ ᱮ ᱟᱸᱡᱚᱢ ᱠᱮᱫ ᱛᱤᱧᱟᱹ, ᱱᱚᱥᱴᱚᱜ ᱨᱮᱭᱟᱜ ᱜᱷᱟᱰᱞᱟᱜ ᱠᱷᱚᱱᱮ ᱚᱨ ᱨᱟᱠᱟᱵ ᱠᱤᱫᱤᱧᱟ᱾ ᱟᱨ ᱩᱱᱤ ᱵᱟᱹᱲᱤᱡ ᱠᱷᱚᱱ ᱟᱨ ᱵᱟᱹᱲᱤᱡ ᱜᱷᱟᱰᱞᱟᱜ ᱠᱷᱚᱱ ᱦᱚᱸ ᱩᱱᱤ ᱫᱚᱭ ᱚᱣᱟᱨ ᱨᱟᱠᱟᱵ ᱠᱤᱫᱤᱧᱟᱭ, ᱚᱨ ᱵᱮᱨᱮᱫ ᱠᱤᱫᱤᱧᱟᱭ᱾ ᱞᱚᱥᱚᱫ ᱠᱷᱚᱱ ᱦᱚᱸ, ᱵᱟᱹᱲᱤᱡ ᱠᱟᱹᱭ ᱠᱷᱚᱱ ᱦᱚᱸ ᱤᱧ ᱫᱚᱭ ᱨᱟᱠᱟᱵ ᱠᱤᱫᱤᱧᱟ᱾ ᱟᱨ ᱤᱧᱟᱹᱜ ᱡᱟᱸᱜᱟ ᱦᱚᱸᱭ ᱠᱮᱴᱮᱡ ᱠᱮᱫ ᱛᱤᱧᱟᱹ ᱟᱨ ᱛᱟᱲᱟᱢ ᱠᱮᱴᱮᱡ ᱠᱮᱫ ᱛᱤᱧᱟᱹ᱾ ᱛᱚ ᱫᱟᱣᱩᱫ ᱱᱚᱣᱟ ᱠᱟᱛᱷᱟᱭ ᱢᱮᱱᱫᱟ, ᱠᱟᱨᱚᱱ ᱪᱮᱫᱟᱜ ᱥᱟᱹᱨᱤᱜᱮ ᱩᱱᱤ ᱯᱨᱚᱵᱷᱩ, ᱱᱚᱰᱮ ᱟᱵᱚ ᱥᱮᱨᱮᱧ ᱠᱚ ᱨᱮᱵᱚᱱ ᱧᱮᱞ ᱞᱮᱠᱷᱟᱡ, ᱱᱚᱣᱟ ᱠᱤᱛᱟᱹᱵ ᱵᱚᱱ ᱯᱟᱲᱦᱟᱣ ᱞᱮᱠᱷᱟᱡ ᱵᱚᱱ ᱵᱩᱡᱷᱟᱹᱣᱟ ᱡᱮ ᱪᱮᱫ ᱞᱮᱠᱟ ᱰᱮᱵᱤᱫ ᱫᱚ ᱤᱥᱚᱨᱮ ᱥᱮᱣᱟᱭ ᱠᱟᱱ ᱛᱟᱦᱮᱸᱫ, ᱟᱹᱰᱤ ᱠᱟᱡᱟᱠ ᱮ ᱥᱮᱣᱟᱭ ᱠᱟᱱ ᱛᱟᱦᱮᱸᱫ, ᱥᱟᱹᱨᱤ ᱢᱚᱱ ᱛᱮ ᱤᱥᱚᱨ ᱜᱩᱱ ᱢᱟᱱᱟᱣ ᱡᱚᱦᱟᱨᱟᱭ ᱠᱟᱱ ᱛᱟᱦᱮᱸᱫᱼᱟ ᱟᱨ ᱟᱨᱟᱫᱷᱱᱟᱭ ᱠᱟᱱ ᱛᱟᱦᱮᱸᱫᱼᱟ ᱜᱚᱴᱟ ᱢᱚᱱ ᱛᱮ᱾ ᱟᱨ ᱩᱱᱤ ᱜᱮ ᱱᱚᱣᱟ ᱠᱟᱛᱷᱟᱭ ᱢᱮᱱᱫᱟ᱾ ᱛᱚ ᱩᱱᱤ ᱪᱮᱫ ᱮ ᱢᱮᱱ, ᱛᱤᱱ ᱨᱮᱵᱚᱱ ᱧᱮᱞᱟ, ᱱᱚᱰᱮ ᱟᱨᱦᱚᱸ ᱢᱮᱱᱫᱟ, ᱟᱨ ᱤᱧᱟᱹᱜ ᱢᱚᱪᱟ ᱨᱮ ᱢᱤᱫᱴᱮᱡ ᱱᱟᱣᱟ ᱥᱮᱨᱮᱧᱮ ᱮᱢᱟᱣᱫᱤᱧᱟ᱾ ᱤᱧᱟᱹᱜ ᱢᱚᱪᱟ ᱨᱮ ᱪᱮᱫ ᱮᱢᱟᱣᱫᱤᱧᱟ? ᱢᱤᱫᱴᱮᱡ ᱱᱟᱣᱟ ᱥᱮᱨᱮᱧ᱾ ᱟᱵᱚᱨᱮᱱ ᱤᱥᱚᱨ ᱧᱩᱛᱩᱢ ᱛᱮ ᱥᱟᱨᱦᱟᱣ ᱥᱮᱨᱮᱧ ᱜᱮ᱾ ᱛᱚ ᱤᱧᱟᱹᱜ ᱢᱚᱪᱟ ᱨᱮ ᱱᱟᱣᱟ ᱥᱮᱨᱮᱧ ᱮᱢᱟᱣᱫᱤᱧᱟ᱾ ᱚᱱᱟ ᱥᱮᱨᱮᱧ ᱡᱮᱢᱚᱱ ᱯᱨᱚᱵᱷᱩᱧ ᱥᱮᱨᱮᱧᱟ, ᱯᱨᱚᱵᱷᱩᱣᱟᱜ ᱧᱩᱛᱩᱢᱤᱧ ᱢᱟᱨᱟᱝ ᱛᱟᱭ, ᱛᱚ ᱜᱩᱱ ᱢᱟᱱᱟᱣ ᱡᱚᱦᱟᱨᱤᱧ ᱮᱢ ᱫᱟᱲᱮᱭᱟᱭ᱾ ᱥᱳ ᱚᱱᱟ ᱠᱟᱨᱚᱱᱛᱮ ᱟᱯᱮᱭᱟᱜ ᱢᱚᱪᱟ ᱨᱮᱦᱚᱸ ᱯᱨᱚᱵᱷᱩ ᱢᱤᱫᱴᱮᱡ ᱥᱮᱨᱮᱧᱮ ᱮᱢ ᱠᱟᱜ ᱯᱮᱭᱟ, ᱟᱨ ᱚᱱᱟ ᱨᱟᱹᱲ ᱟᱯᱮ ᱨᱮ ᱢᱮᱱᱟᱜᱼᱟ, ᱛᱚ ᱚᱱᱟ ᱠᱟᱛᱷᱟ ᱟᱞᱚᱯᱮ ᱪᱩᱠᱟᱹᱭᱟ᱾ ᱚᱱᱟ ᱫᱚ ᱢᱚᱱ ᱡᱷᱤᱡ ᱠᱟᱛᱮ ᱯᱨᱚᱵᱷᱩ ᱥᱮᱵᱟᱣᱟᱭ ᱯᱮ, ᱯᱨᱚᱵᱷᱩ ᱜᱩᱱ ᱢᱟᱱᱟᱣ ᱡᱚᱦᱟᱨ ᱮᱢᱟᱣᱟᱭ ᱯᱮ ᱜᱚᱴᱟ ᱢᱚᱱ ᱛᱮ᱾ ᱠᱟᱨᱚᱱ ᱪᱮᱫ, ᱥᱟᱭᱛᱟᱱ ᱱᱚᱝᱠᱟᱭ ᱪᱟᱞᱟᱠᱟ ᱡᱮ ᱟᱢ ᱨᱮ ᱯᱟᱥᱮᱡ ᱚᱱᱟ ᱢᱚᱡᱽ ᱥᱮᱨᱮᱧ ᱢᱮᱱᱟᱜᱼᱟ ᱟᱢ ᱴᱷᱮᱡ, ᱚᱱᱟ ᱥᱟᱭᱛᱟᱱ ᱨᱮᱡ ᱤᱫᱤ ᱦᱮᱡ ᱟᱠᱟᱱᱟ ᱥᱮ ᱨᱮᱡ ᱤᱫᱤᱭᱮᱫ ᱢᱮᱭᱟᱭ᱾ ᱟᱨ ᱚᱱᱟ ᱜᱩᱱ ᱠᱚ ᱟᱢ ᱨᱮ ᱚᱠᱟᱴᱟᱜ ᱢᱮᱱᱟᱜᱼᱟ, ᱚᱱᱟ ᱥᱟᱭᱛᱟᱱ ᱦᱚᱸ ᱯᱟᱥᱮᱡ ᱠᱩᱢᱵᱽᱲᱩ ᱦᱤᱡᱩᱜ ᱠᱟᱱᱟ, ᱚᱱᱟ ᱠᱩᱢᱵᱽᱲᱩ ᱤᱫᱤ ᱞᱟᱹᱜᱤᱫ᱾ ᱚᱱᱟᱛᱮ ᱟᱭᱢᱟ ᱦᱚᱲ ᱢᱮᱱᱟᱜ ᱠᱚᱣᱟ, ᱞᱟᱦᱟᱛᱮ ᱟᱫᱚᱢ ᱚᱱᱠᱟ ᱠᱚ ᱟᱸᱡᱚᱢ ᱠᱟᱜ ᱠᱚᱣᱟᱧ ᱦᱚᱲ, ᱞᱟᱦᱟᱛᱮ ᱟᱹᱰᱤ ᱢᱚᱡᱽ ᱤᱧ ᱥᱮᱨᱮᱧᱮᱫ ᱠᱟᱱ ᱛᱟᱦᱮᱸᱜᱼᱟ, ᱤᱥᱚᱨᱤᱧ ᱥᱮᱣᱟᱭ ᱠᱟᱱ ᱛᱟᱦᱮᱸᱜᱼᱟ, ᱢᱟᱱᱰᱮᱨ ᱨᱤᱧ ᱛᱤᱸᱜᱩᱜ ᱠᱟᱱ ᱛᱟᱦᱮᱸᱜᱼᱟ, ᱟᱨ ᱟᱹᱭᱩᱵ ᱜᱤᱨᱡᱟᱹ ᱠᱚᱨᱮᱧ ᱥᱮᱞᱮᱫᱚᱜ ᱠᱟᱱ ᱛᱟᱦᱮᱸᱜᱼᱟ, ᱥᱮ ᱢᱚᱡᱽ ᱤᱧ ᱥᱮᱨᱮᱧ ᱦᱚᱧ ᱥᱮᱨᱮᱧ ᱠᱟᱱ ᱛᱟᱦᱮᱸᱜᱼᱟ᱾ ᱱᱮᱛᱟᱨ ᱪᱮᱫ ᱵᱟᱝ ᱦᱩᱭ ᱠᱟᱱᱟ, ᱥᱮᱨᱮᱧ ᱦᱚᱸ ᱵᱟᱝ ᱥᱟᱱᱟ ᱠᱟᱱᱟ᱾ ᱪᱮᱫᱟᱜ? ᱥᱟᱭᱛᱟᱱ ᱟᱢ ᱴᱷᱮᱡ ᱠᱷᱚᱱ ᱚᱱᱟᱭ ᱤᱫᱤ ᱠᱮᱫᱟᱭ, ᱠᱩᱢᱵᱽᱲᱩ ᱩᱱᱤ ᱠᱚ ᱪᱮᱛᱟᱱ ᱨᱮ ᱠᱩᱢᱵᱽᱲᱩᱭ ᱦᱮᱡ ᱮᱱᱟ ᱟᱨ ᱚᱱᱟ ᱨᱮ ᱚᱠᱟᱴᱟᱜ ᱥᱮᱵᱟ ᱥᱟᱨᱦᱟᱣ ᱢᱚᱱ ᱛᱟᱦᱮᱸ ᱠᱟᱱᱟ, ᱚᱱᱟ ᱫᱚᱭ ᱤᱫᱤ ᱠᱮᱫᱟᱭ᱾ ᱛᱚ ᱚᱱᱟ ᱟᱫ ᱮᱱᱟ ᱟᱢ ᱴᱷᱮᱱ ᱠᱷᱚᱱ᱾ ᱠᱤᱱᱛᱩ ᱚᱱᱟᱛᱮ ᱟᱵᱚ ᱚᱱᱟ ᱞᱟᱹᱜᱤᱫ ᱛᱮ ᱟᱨᱦᱚᱸ ᱯᱨᱚᱵᱷᱩ ᱴᱷᱮᱱ ᱥᱩᱨ ᱨᱩᱣᱟᱹᱲ ᱦᱤᱡᱩᱜ ᱦᱩᱭᱩᱜᱼᱟ, ᱤᱥᱚᱨ ᱠᱚᱭ ᱦᱩᱭᱩᱜᱼᱟ ᱡᱮ, "ᱯᱨᱚᱵᱷᱩ, ᱟᱨᱦᱚᱸ ᱱᱚᱝᱠᱟᱱᱟᱜ ᱢᱚᱱ ᱤᱢᱟᱹᱧ ᱢᱮ, ᱡᱮᱢᱚᱱ ᱥᱟᱹᱨᱤ ᱢᱚᱱ ᱛᱮ ᱟᱢᱤᱧ ᱥᱮᱵᱟ ᱫᱟᱲᱮᱭᱟᱢ, ᱥᱟᱹᱨᱤ ᱢᱚᱱ ᱛᱮ ᱟᱢᱤᱧ ᱟᱨᱟᱫᱷᱚᱱᱟ ᱫᱟᱲᱮᱭᱟᱢ ᱯᱨᱚᱵᱷᱩ, ᱟᱨ ᱟᱢ ᱚᱠᱟ ᱞᱮᱠᱟᱢ ᱠᱩᱥᱤ ᱚᱱᱠᱟ ᱜᱮ ᱡᱮᱢᱚᱱ ᱟᱢᱤᱧ ᱥᱮᱵᱟ ᱫᱟᱲᱮᱭᱟᱢ᱾" ᱛᱚ ᱤᱥᱚᱨ ᱫᱚ ᱚᱠᱟ ᱞᱮᱠᱟ ᱥᱮᱵᱟᱭ ᱠᱷᱟᱡ ᱵᱟᱭ ᱠᱩᱥᱤᱜᱼᱟ? ᱟᱵᱚ ᱱᱚᱰᱮ ᱵᱚᱱ ᱧᱮᱞ ᱞᱮᱠᱷᱟᱡ, ᱢᱟᱛᱷᱟᱭ ᱚᱞ ᱟᱠᱟᱫ ᱨᱮᱵᱚᱱ ᱧᱮᱞ ᱫᱟᱲᱮᱭᱟᱜ ᱠᱟᱱᱟ, ᱪᱮᱯᱴᱟᱨ 15 ᱵᱷᱟᱨᱥ 8 ᱨᱮ᱾ ᱟᱨ ᱱᱚᱰᱮ ᱢᱮᱱᱫᱟ, "ᱱᱩᱠᱩ ᱦᱚᱲ ᱫᱚ ᱞᱩᱴᱤ ᱛᱮᱠᱚ ᱜᱟᱱᱟᱣ ᱤᱫᱤᱧᱟ, ᱢᱮᱱᱠᱷᱟᱱ ᱩᱱᱠᱩᱣᱟᱜ ᱢᱚᱱ ᱫᱚ ᱤᱧ ᱠᱷᱚᱱ ᱥᱟᱺᱜᱤᱧ ᱜᱮ ᱛᱟᱠᱚᱣᱟ᱾" ᱛᱚ ᱱᱚᱰᱮ ᱢᱮᱱᱫᱟ ᱡᱮ ᱞᱩᱴᱤ ᱛᱮᱠᱚ ᱜᱟᱱᱟᱣ ᱤᱫᱤ, ᱢᱟᱛᱨᱚ ᱢᱚᱪᱟ ᱞᱩᱴᱤ ᱛᱮ ᱞᱟᱲᱟᱜ ᱠᱟᱱᱟ᱾ ᱠᱷᱟᱹᱞᱤ ᱦᱚᱲ ᱴᱷᱮᱱ ᱧᱮᱞ ᱦᱚᱪᱚ ᱞᱟᱹᱜᱤᱫ ᱛᱮ᱾ ᱟᱨ ᱦᱚᱲ ᱠᱚ ᱢᱮᱱᱟ ᱥᱮ, "ᱟᱹᱰᱤ ᱢᱚᱡᱽ ᱮ ᱥᱮᱨᱮᱧ ᱫᱟ, ᱟᱹᱰᱤ ᱢᱚᱡᱽ", ᱢᱮᱱᱠᱷᱟᱱ ᱩᱱᱤ ᱵᱷᱤᱛᱨᱤ ᱢᱚᱱ ᱛᱮ ᱵᱟᱭ ᱥᱮᱨᱮᱧᱮᱫ ᱠᱟᱱ᱾ ᱟᱨ ᱡᱩᱫᱤ ᱵᱷᱤᱛᱨᱤ ᱢᱚᱱ ᱛᱮ, ᱥᱟᱹᱨᱤ ᱢᱚᱱ ᱛᱮ ᱡᱩᱫᱤ ᱤᱥᱚᱨ ᱵᱟᱭ ᱥᱮᱣᱟᱭ ᱠᱟᱱ ᱠᱷᱟᱡ, ᱛᱚ ᱚᱱᱟ ᱥᱮᱣᱟ ᱥᱟᱨᱦᱟᱣ ᱤᱥᱚᱨ ᱵᱟᱭ ᱟᱸᱡᱚᱢᱟ ᱟᱨ ᱵᱟᱭ ᱠᱩᱥᱤᱜᱼᱟ ᱯᱨᱚᱵᱷᱩ ᱫᱚ᱾ ᱟᱨ ᱚᱸᱰᱮ ᱢᱮᱱᱫᱟ, "ᱟᱨ ᱩᱱᱠᱩᱣᱟᱜ ᱢᱚᱱ ᱫᱚ ᱤᱧ ᱠᱷᱚᱱ ᱥᱟᱺᱜᱤᱧ ᱜᱮ ᱛᱟᱦᱮᱱ ᱠᱟᱱᱟ᱾" ᱥᱮᱨᱮᱧ ᱫᱟ ᱢᱚᱡᱽ ᱜᱮ, ᱟᱹᱰᱤ ᱢᱚᱡᱽ ᱮ ᱨᱟᱹᱲ, ᱦᱚᱭᱛᱳ ᱦᱚᱲ ᱠᱚ ᱛᱷᱟᱭᱚᱭᱮᱫᱟ, "ᱵᱟ, ᱟᱹᱰᱤ ᱢᱚᱡᱽ ᱨᱟᱹᱲ ᱛᱟᱢ, ᱳ, ᱟᱹᱰᱤ ᱢᱚᱡᱽ ᱮᱢ ᱥᱮᱨᱮᱧ ᱠᱮᱫᱟ᱾" ᱢᱮᱱᱠᱷᱟᱱ ᱟᱨ ᱡᱩᱫᱤ ᱩᱱᱤ ᱥᱮᱨᱮᱧ ᱥᱮᱣᱟ ᱦᱚᱲᱟᱜ ᱢᱚᱱ ᱡᱩᱫᱤ ᱥᱟᱺᱜᱤᱧ ᱜᱮᱛᱟᱭ ᱠᱷᱟᱡ, ᱟᱨ ᱯᱷᱟᱨᱟᱠ ᱨᱮ ᱢᱮᱱᱟᱜ ᱛᱟᱭ ᱠᱷᱟᱡ, ᱮᱴᱟᱜ ᱨᱮ ᱢᱮᱱᱟᱜ ᱛᱟᱭ ᱠᱷᱟᱡ, ᱟᱨ ᱥᱮᱨᱮᱧ ᱥᱟᱨᱦᱟᱣ ᱤᱫᱤ ᱠᱟᱱ ᱠᱷᱟᱡ, ᱤᱥᱚᱨ ᱫᱚ ᱪᱮᱫ ᱞᱟᱵᱷ ᱵᱟᱝ ᱦᱩᱭᱩᱜᱼᱟ, ᱚᱸᱰᱮ ᱤᱥᱚᱨ ᱵᱟᱭ ᱠᱩᱥᱤᱜᱼᱟ᱾ ᱚᱱᱟᱛᱮ ᱵᱟᱭᱵᱮᱞ ᱱᱚᱰᱮ ᱢᱮᱱᱫᱟ, ᱚᱱᱟᱛᱮ ᱵᱟᱭᱵᱮᱞ ᱪᱮᱫ ᱮ ᱢᱮᱱᱫᱟ ᱱᱚᱰᱮ? ᱱᱚᱰᱮ ᱡᱚᱦᱚᱱ ᱨᱮ ᱵᱷᱟᱹᱜᱤ ᱥᱚᱢᱵᱟᱫ ᱨᱮᱵᱚᱱ ᱧᱮᱞ ᱫᱟᱲᱮᱭᱟᱜ ᱠᱟᱱᱟ, ᱪᱮᱯᱴᱟᱨ 4 ᱵᱷᱟᱨᱥ 23 ᱟᱨ 24 ᱨᱮ ᱪᱮᱫ ᱢᱮᱱᱫᱟ? ᱱᱚᱰᱮ ᱢᱮᱱᱫᱟ, "ᱢᱮᱱᱠᱷᱟᱱ ᱚᱠᱛᱮ ᱫᱟᱨᱟᱭ ᱠᱟᱱᱟ ᱟᱨ ᱱᱤᱛ ᱦᱚᱸ ᱠᱟᱱ ᱜᱮᱭᱟ, ᱚᱱᱮ ᱩᱱᱨᱮ ᱥᱟᱹᱨᱤ ᱥᱮᱣᱟ ᱠᱚᱫᱚ ᱡᱤᱣ ᱟᱨ ᱥᱟᱹᱨᱤᱭᱟᱜ ᱛᱮ ᱵᱟᱵᱟ ᱠᱚ ᱥᱮᱣᱟᱭᱟ, ᱮᱱᱛᱮ ᱵᱟᱵᱟ ᱦᱚᱸ ᱚᱱᱠᱟᱱ ᱠᱚᱜᱮᱭᱮ ᱧᱟᱢ ᱠᱟᱱᱟ ᱟᱡ ᱥᱮᱣᱟ ᱠᱚᱫᱚ᱾" ᱛᱚ ᱟᱵᱚ ᱧᱮᱞᱮᱫ ᱠᱟᱱᱟ, ᱢᱮᱱᱠᱷᱟᱱ ᱚᱠᱛᱮ ᱫᱟᱨᱟᱭ ᱠᱟᱱᱟ ᱟᱨ ᱱᱤᱛ ᱦᱚᱸ ᱠᱟᱱ ᱜᱮᱭᱟ, ᱚᱱᱮ ᱩᱱᱨᱮ ᱥᱟᱹᱨᱤ ᱥᱮᱣᱟ ᱠᱚᱫᱚ ᱡᱤᱣ ᱟᱨ ᱥᱟᱹᱨᱤᱭᱟᱜ ᱛᱮ ᱵᱟᱵᱟ ᱠᱚ ᱥᱮᱣᱟᱣᱟᱭᱟ᱾ ᱱᱚᱝᱠᱟᱱ ᱫᱤᱱ ᱦᱮᱡ ᱥᱩᱨ ᱠᱟᱱᱟ, ᱱᱚᱝᱠᱟᱱ ᱫᱤᱱ ᱥᱮᱴᱮᱨ ᱠᱟᱱᱟ ᱡᱮ ᱥᱟᱹᱨᱤ ᱢᱚᱱ ᱛᱮ ᱵᱟᱵᱟ ᱠᱚ ᱥᱮᱣᱟᱭᱟ, ᱜᱚᱴᱟ ᱢᱚᱱ ᱛᱮ, ᱜᱚᱴᱟ ᱚᱱᱛᱚᱨ ᱛᱮ ᱯᱨᱚᱵᱷᱩ ᱜᱩᱱ ᱢᱟᱱᱟᱣ ᱡᱚᱦᱟᱨ ᱠᱚ ᱮᱢᱟᱣᱟᱭᱟ᱾ ᱚᱱᱟ ᱫᱤᱱ ᱫᱚ ᱱᱤᱛᱚᱜ ᱠᱟᱱ ᱜᱮᱭᱟ᱾ ᱚᱱᱟᱛᱮ ᱵᱚᱭᱦᱟ ᱢᱤᱥᱨᱟ ᱠᱚ, ᱟᱯᱮ ᱜᱚᱴᱟ ᱢᱚᱱ ᱛᱮ ᱥᱮᱣᱟᱭ ᱞᱟᱹᱜᱤᱫ ᱛᱮ ᱟᱞᱚᱯᱮ ᱫᱮᱨᱤᱭᱟ᱾ ᱟᱯᱮ ᱢᱚᱱ ᱡᱷᱤᱡ ᱯᱮ ᱯᱨᱚᱵᱷᱩ ᱞᱟᱹᱜᱤᱫ, ᱤᱥᱚᱨ ᱞᱟᱹᱜᱤᱫ, ᱟᱨ ᱥᱟᱹᱨᱤ ᱢᱚᱱ ᱛᱮ ᱡᱤᱥᱩ ᱢᱟᱹᱥᱤ ᱜᱩᱱ ᱢᱟᱱᱟᱣ ᱡᱚᱦᱟᱨ ᱟᱯᱮ, ᱠᱟᱨᱚᱱ ᱥᱟᱹᱨᱤ ᱢᱚᱱ ᱛᱮ ᱥᱮᱣᱟ ᱠᱚ ᱤᱥᱚᱨᱮ ᱥᱮᱸᱫᱽᱨᱟᱭᱮᱫ ᱠᱚ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱤᱥᱚᱨ ᱫᱚ ᱡᱤᱣ ᱠᱟᱱᱟ ᱟᱨ ᱩᱱᱤ ᱥᱮᱣᱟ ᱠᱚᱫᱚ ᱡᱤᱣ ᱟᱨ ᱥᱟᱹᱨᱤᱭᱟᱜ ᱛᱮ ᱥᱮᱣᱟ ᱜᱮ ᱞᱮᱠ ᱛᱟᱠᱚᱣᱟ᱾ ᱥᱟᱹᱨᱤ ᱤᱥᱚᱨ ᱡᱤᱣ ᱠᱟᱱᱟ, ᱚᱱᱟᱛᱮ ᱥᱟᱹᱨᱤ ᱡᱤᱣ ᱛᱮ ᱥᱟᱹᱨᱤᱭᱟᱜ ᱛᱮ ᱤᱥᱚᱨ ᱥᱮᱣᱟᱭ ᱡᱟᱹᱨᱩᱲᱟ᱾ ᱟᱨ ᱡᱩᱫᱤ ᱤᱧᱟᱹᱜ ᱢᱚᱱ ᱡᱩᱫᱤ ᱯᱷᱟᱨᱟᱠ ᱜᱮ ᱮᱴᱟᱜ ᱨᱮ ᱢᱮᱱᱟᱜ ᱛᱤᱧ ᱠᱷᱟᱱ, ᱦᱚᱭᱛᱳ ᱵᱮᱥᱤ ᱮᱴᱟᱜ ᱮᱴᱟᱜ ᱡᱟᱭᱜᱟ ᱨᱮ ᱪᱟᱞᱟᱜ ᱠᱟᱱ ᱛᱤᱧᱟᱹ, ᱟᱨ ᱦᱚᱲ ᱫᱚ ᱱᱚᱰᱮ ᱢᱤᱱᱟᱹᱧᱟ, ᱢᱚᱱ ᱫᱚ ᱮᱴᱟᱜ ᱨᱮ ᱢᱮᱱᱟᱜᱼᱟ, ᱞᱩᱴᱤ ᱞᱟᱲᱟᱜ ᱠᱟᱱ ᱛᱤᱧᱟᱹ, ᱢᱮᱱᱠᱷᱟᱱ ᱯᱨᱚᱵᱷᱩᱣᱟᱜ ᱵᱟᱰᱟᱭ ᱜᱮᱭᱟ ᱟᱵᱚᱣᱟᱜ ᱚᱱᱛᱚᱨ ᱚᱠᱟᱨᱮ ᱢᱮᱱᱟᱜᱼᱟ᱾ ᱥᱟᱹᱨᱤ ᱢᱚᱱ ᱛᱮ ᱤᱥᱚᱨ ᱵᱚᱱ ᱥᱮᱣᱟᱭ ᱠᱟᱱᱟ ᱥᱮ ᱵᱟᱦᱨᱮ ᱢᱚᱱ ᱛᱮ, ᱚᱱᱟ ᱤᱥᱚᱨᱮ ᱵᱟᱰᱟᱭ ᱜᱮᱭᱟ᱾ ᱚᱱᱟᱛᱮ ᱤᱥᱚᱨ ᱴᱷᱮᱱ ᱵᱟᱵᱚᱱ ᱪᱩᱠᱟᱹᱣ ᱫᱟᱲᱮᱭᱟᱜᱼᱟ᱾ ᱟᱵᱚᱣᱟᱜ ᱵᱷᱤᱛᱨᱤ ᱨᱮᱭᱟᱜ ᱦᱩᱫᱤᱥ ᱠᱚ ᱩᱱᱤ ᱵᱟᱰᱟᱭ ᱜᱮᱭᱟ᱾ ᱚᱱᱟ ᱠᱟᱨᱚᱱ ᱛᱮ ᱵᱟᱵᱚᱱ ᱮᱲᱮ ᱫᱟᱲᱮᱭᱟᱭᱟ ᱤᱥᱚᱨ ᱫᱚ᱾ ᱩᱱᱤ ᱫᱚ ᱯᱨᱚᱵᱷᱩ ᱠᱟᱱᱟᱭ᱾ ᱚᱱᱟᱛᱮ ᱡᱤᱥᱩ ᱢᱟᱹᱥᱤ ᱵᱟᱭᱵᱮᱞᱮ ᱢᱮᱱᱫᱟ, ᱡᱤᱥᱩ ᱢᱟᱹᱥᱤ ᱵᱚᱱ ᱥᱮᱣᱟᱭ ᱠᱟᱱ ᱠᱷᱟᱡ ᱥᱟᱹᱨᱤ ᱢᱚᱱ ᱛᱮᱵᱚᱱ ᱥᱮᱣᱟᱭ ᱢᱟ, ᱵᱟᱦᱨᱮ ᱢᱚᱱ ᱛᱮᱫᱚ ᱵᱟᱝ, ᱥᱟᱹᱨᱤ ᱢᱚᱱ ᱛᱮ᱾ ᱟᱨ ᱛᱤᱨᱮ ᱥᱟᱹᱨᱤ ᱢᱚᱱ ᱛᱮ ᱤᱥᱚᱨ ᱵᱚᱱ ᱥᱮᱣᱟᱭᱟ, ᱩᱱᱨᱮ ᱤᱥᱚᱨ ᱩᱯᱚᱥᱛᱷᱤᱛ ᱟᱵᱚ ᱵᱚᱱ ᱧᱟᱢ ᱫᱟᱲᱮᱭᱟᱜᱼᱟ᱾ ᱤᱥᱚᱨ ᱯᱨᱮᱡᱮᱱᱥ, ᱩᱱᱤᱭᱟᱜ ᱤᱥᱚᱨ ᱟᱛᱢᱟ ᱟᱵᱚᱨᱮ ᱦᱤᱡᱩᱜᱼᱟ ᱟᱨ ᱦᱟᱦᱟᱲᱟ ᱦᱟᱦᱟᱲᱟ ᱠᱟᱹᱢᱤ ᱟᱵᱚᱣᱟᱜ ᱚᱱᱛᱚᱨ ᱵᱚᱱ ᱧᱮᱞᱟ᱾ ᱟᱯᱮ ᱚᱱᱛᱚᱨ ᱦᱟᱦᱟᱲᱟ ᱦᱟᱦᱟᱲᱟ ᱠᱟᱹᱢᱤ ᱯᱮ ᱧᱮᱞᱟ ᱛᱤᱱᱨᱮ ᱥᱟᱹᱨᱤ ᱢᱚᱱ ᱛᱮ ᱤᱥᱚᱨ ᱯᱮ ᱥᱮᱣᱟ᱾ ᱚᱱᱟᱛᱮ ᱟᱵᱚ ᱥᱟᱹᱨᱤ ᱢᱚᱱ ᱛᱮ ᱤᱥᱚᱨ ᱥᱮᱣᱟᱭ ᱦᱩᱭᱩᱜᱼᱟ᱾ ᱟᱢ ᱧᱮᱞᱚᱜ ᱨᱮ ᱡᱟᱦᱟᱸ ᱞᱮᱠᱟ ᱜᱮᱢ ᱦᱩᱭᱩᱜ, ᱟᱢ ᱡᱟᱦᱟᱸ ᱞᱮᱠᱟ ᱜᱮᱭᱮᱢ, ᱢᱮᱱᱠᱷᱟᱱ ᱟᱢᱟᱜ ᱚᱱᱛᱚᱨ ᱡᱩᱫᱤ ᱴᱷᱤᱠ ᱜᱮ ᱠᱷᱟᱡ, ᱵᱟᱥ, ᱱᱚᱣᱟ ᱜᱮ ᱤᱥᱚᱨ ᱫᱚ ᱞᱟᱜᱟᱣᱟᱭ ᱠᱟᱱᱟ᱾ ᱦᱚᱭᱛᱮ ᱟᱢᱟᱜ ᱨᱟᱹᱲ ᱵᱟᱝ ᱢᱚᱡᱟ, ᱦᱚᱭᱛᱮ ᱮᱴᱟᱜ ᱦᱚᱲᱟᱜ ᱢᱚᱡᱽ ᱫᱚ ᱨᱟᱹᱲ ᱟᱹᱰᱤ ᱢᱚᱡᱽ ᱛᱟᱠᱚᱣᱟ, ᱢᱮᱱᱠᱷᱟᱱ ᱟᱢ ᱫᱚᱢ ᱦᱩᱫᱤᱥᱚᱜ ᱠᱟᱱᱟ, ᱤᱧᱟᱹᱜ ᱨᱟᱹᱲ ᱢᱟ ᱤᱱᱟᱹᱜ ᱵᱟᱝ ᱢᱚᱡᱽ, ᱪᱮᱫ ᱞᱮᱠᱟᱛᱮ ᱢᱟᱱᱰᱮᱨ ᱛᱤᱸᱜᱩ ᱠᱟᱛᱮ ᱤᱥᱚᱨᱤᱧ ᱥᱮᱣᱟᱭᱟ ᱥᱮ ᱪᱮᱫ ᱞᱮᱠᱟᱧ ᱥᱮᱨᱮᱧᱟ? ᱛᱚ ᱚᱱᱟ ᱫᱚ ᱟᱞᱚᱢ ᱦᱩᱫᱤᱥ᱾ ᱟᱢᱟᱜ ᱡᱩᱫᱤ ᱢᱚᱱ ᱥᱟᱹᱦᱤ ᱜᱮᱛᱟᱢ ᱠᱷᱟᱡ, ᱟᱢᱟᱜ ᱢᱚᱱ ᱡᱩᱫᱤ ᱥᱟᱹᱦᱤ ᱜᱮᱭᱟ ᱠᱷᱟᱡ, ᱡᱩᱫᱤ ᱤᱥᱚᱨᱮᱢ ᱫᱩᱞᱟᱹᱲ ᱮᱫᱮ ᱠᱟᱱ ᱠᱷᱟᱡ ᱥᱟᱹᱨᱤ ᱢᱚᱱ ᱛᱮ, ᱟᱨ ᱡᱩᱫᱤ ᱤᱥᱚᱨ ᱟᱢ ᱠᱩᱥᱤ ᱦᱚᱪᱚᱭᱮᱫᱮ ᱠᱟᱱ ᱠᱷᱟᱡ, ᱥᱳ ᱭᱮᱥ, ᱛᱚᱵᱮ ᱟᱢ ᱴᱷᱤᱠ ᱜᱮᱭᱟ, ᱛᱚᱵᱮ ᱟᱢ ᱚᱱᱟ ᱢᱚᱱ ᱜᱮ ᱤᱥᱚᱨ ᱞᱟᱜᱟᱣᱟᱭ ᱠᱟᱱᱟ᱾ ᱚᱠᱚᱭ ᱪᱚᱝ ᱦᱚᱭᱛᱮ ᱟᱹᱰᱤ ᱢᱚᱡᱽ ᱨᱟᱹᱲ ᱛᱟᱭ, ᱟᱹᱰᱤ ᱢᱚᱡᱽ ᱥᱮᱨᱮᱧ ᱫᱟᱭ, ᱟᱹᱰᱤ ᱢᱚᱡᱽ ᱡᱚᱛᱚ, ᱟᱹᱰᱤ ᱢᱚᱡᱽ, ᱢᱚᱱ ᱡᱩᱫᱤ ᱤᱥᱚᱨ ᱠᱷᱚᱱ ᱯᱷᱟᱨᱟᱠ ᱜᱮᱛᱟᱭ ᱠᱷᱟᱡ, ᱛᱚ ᱪᱮᱫ ᱞᱟᱵᱷ ᱦᱚᱸ ᱵᱟᱝ ᱦᱩᱭᱩᱜᱼᱟ᱾ ᱛᱚ ᱚᱱᱟ ᱠᱟᱨᱚᱱ ᱛᱮ ᱟᱢ ᱡᱟᱦᱟᱸ ᱞᱮᱠᱟᱢ ᱨᱟᱹᱲ, ᱟᱢᱟᱜ ᱨᱟᱹᱲ ᱜᱮᱛᱟᱢ ᱡᱟᱦᱟᱸ ᱞᱮᱠᱟ ᱜᱮ, ᱚᱱᱟ ᱫᱚ ᱢᱮᱴᱟᱨ ᱵᱟᱝ ᱠᱟᱱᱟ᱾ ᱢᱮᱱᱠᱷᱟᱱ ᱟᱢ ᱪᱮᱫ ᱞᱮᱠᱟᱢ ᱯᱨᱚᱵᱷᱩ ᱨᱮ ᱟᱨ ᱪᱮᱫ ᱞᱮᱠᱟ ᱤᱥᱚᱨᱮᱢ ᱥᱮᱣᱟᱭ ᱠᱟᱱᱟ, ᱥᱮ ᱟᱢᱟᱜ ᱚᱱᱛᱚᱨ ᱛᱮ ᱥᱮᱣᱟ ᱫᱚ ᱟᱹᱰᱤ ᱡᱟᱹᱨᱩᱲᱟ᱾ ᱚᱱᱟ ᱠᱟᱨᱚᱱ ᱛᱮ ᱟᱞᱚᱢ ᱢᱚᱱ ᱨᱮ ᱟᱞᱚᱢ ᱟᱹᱲᱤᱥ ᱟᱞᱚᱢ ᱦᱮᱡ ᱦᱚᱪᱚᱭᱟ ᱡᱮ ᱟᱨ ᱤᱧ ᱦᱚᱸ ᱵᱟᱹᱧ ᱵᱟᱲᱟᱭᱟ ᱥᱮ ᱪᱮᱫ ᱞᱮᱠᱟᱧ ᱥᱮᱨᱮᱧᱟ, ᱢᱮᱱᱠᱷᱟᱱ ᱯᱨᱚᱵᱷᱩᱭ ᱵᱟᱲᱟᱭᱟ ᱟᱢᱟᱜ ᱢᱚᱱ ᱪᱮᱫ ᱞᱮᱠᱟᱱᱟ᱾ ᱛᱚ ᱚᱱᱟᱛᱮ ᱯᱨᱚᱵᱷᱩ ᱟᱵᱚ ᱡᱤᱥᱩ ᱢᱟᱹᱥᱤ ᱟᱹᱰᱤ ᱢᱟᱨᱟᱝ ᱤᱥᱚᱨ ᱵᱚᱱ, ᱟᱵᱚ ᱢᱟᱨᱟᱝ ᱤᱥᱚᱨ ᱵᱚᱱ, ᱟᱵᱚ ᱵᱚᱱ ᱥᱮᱣᱟᱭ ᱠᱟᱱᱟ, ᱛᱚ ᱩᱱᱤ ᱜᱮᱵᱚᱱ ᱠᱩᱥᱤ ᱦᱚᱪᱚᱭᱟ᱾ ᱚᱱᱟᱛᱮ ᱵᱟᱭᱵᱮᱞ ᱨᱮ ᱢᱮᱱᱫᱟ, ᱠᱟᱨᱚᱱ ᱪᱮᱫᱟᱜ ᱯᱷᱤᱞᱤᱯᱤ ᱠᱚᱨᱮ ᱵᱚᱱ ᱧᱮᱞ ᱫᱟᱲᱮᱭᱟᱜ ᱠᱟᱱᱟ, 2 ᱨᱮᱭᱟᱜ 9 ᱠᱷᱚᱱ ᱵᱚᱱ ᱯᱟᱲᱦᱟᱣ ᱞᱮᱠᱷᱟᱱ ᱵᱚᱱ ᱵᱩᱡᱷᱟᱹᱣ ᱫᱟᱲᱮᱭᱟᱜ ᱠᱟᱱᱟ᱾ ᱚᱱᱟᱛᱮ ᱤᱥᱚᱨ ᱫᱚ ᱩᱥᱩᱞ ᱩᱛᱟᱹᱨ ᱠᱮᱫᱮᱭᱟ ᱟᱨ ᱥᱟᱱᱟᱢ ᱧᱩᱛᱩᱢ ᱠᱷᱚᱱ ᱢᱟᱨᱟᱝ ᱧᱩᱛᱩᱢᱮ ᱮᱢᱟᱫᱮᱭᱟ᱾ ᱤᱥᱚᱨ ᱫᱚ ᱯᱨᱚᱵᱷᱩ ᱡᱤᱥᱩ ᱢᱟᱹᱥᱤ ᱱᱚᱝᱠᱟᱭ ᱢᱟᱨᱟᱝ ᱠᱮᱫᱮᱭᱟ ᱟᱨ ᱩᱱᱤ ᱢᱤᱫᱴᱮᱱ ᱢᱟᱨᱟᱝ ᱧᱩᱛᱩᱢᱮ ᱮᱢᱟᱫᱮᱭᱟ᱾ ᱟᱨ ᱡᱮᱢᱚᱱ ᱡᱤᱥᱩ ᱧᱩᱛᱩᱢ ᱛᱮ ᱥᱮᱨᱢᱟ ᱨᱮᱱ ᱠᱚ ᱨᱮᱭᱟᱜ ᱟᱨ ᱫᱷᱟᱹᱨᱛᱤ ᱨᱮᱱ ᱠᱚ ᱨᱮᱭᱟᱜ ᱟᱨ ᱚᱛ ᱞᱟᱛᱟᱨ ᱨᱮᱱ ᱠᱚ ᱨᱮᱭᱟᱜ ᱢᱤᱫ ᱠᱮ ᱢᱤᱫ ᱜᱩᱱᱴᱷᱤ ᱤᱠᱷᱲᱩᱢᱚᱜ ᱟᱨ ᱢᱤᱫ ᱠᱮ ᱢᱤᱫ ᱟᱞᱟᱝ ᱠᱚ ᱟᱸᱜᱚᱪ ᱤᱥᱚᱨ ᱵᱟᱵᱟᱣᱟᱜ ᱴᱷᱚᱱᱚᱠ ᱞᱟᱹᱜᱤᱫ ᱡᱤᱥᱩ ᱢᱟᱹᱥᱤ ᱜᱮ ᱯᱨᱚᱵᱷᱩ ᱠᱟᱱᱟᱭ ᱢᱮᱱᱛᱮ᱾ ᱛᱚ ᱩᱱᱤᱭᱮ ᱢᱟᱨᱟᱝ ᱠᱮᱫᱮᱭᱟ ᱡᱚᱛᱚ ᱠᱷᱚᱱ, ᱟᱨ ᱩᱱᱤ ᱫᱚ ᱢᱟᱨᱟᱝ ᱧᱩᱛᱩᱢᱮ ᱮᱢᱟᱫᱮᱭᱟ, ᱟᱨ ᱩᱱᱤ ᱡᱚᱛᱚ ᱦᱚᱲ ᱡᱮ ᱩᱱᱤ ᱠᱚ ᱤᱠᱷᱲᱩᱢᱚᱜ ᱟᱨ ᱡᱚᱛᱚ ᱠᱚ ᱟᱸᱜᱚᱪ ᱡᱮ ᱡᱤᱥᱩ ᱢᱟᱹᱥᱤ ᱤᱥᱚᱨ ᱠᱟᱱᱟᱭ ᱢᱮᱱᱛᱮ᱾ ᱚᱱᱟᱛᱮ ᱩᱱᱤ ᱵᱮᱜᱚᱨ ᱛᱮ ᱟᱵᱚ ᱵᱟᱵᱚᱱ ᱪᱮᱠᱟ ᱫᱟᱲᱮᱭᱟᱜᱼᱟ᱾ ᱛᱮᱦᱮᱧ ᱤᱧ ᱡᱤᱥᱩ ᱢᱟᱹᱥᱤ ᱨᱮᱧ ᱵᱤᱥᱣᱟᱹᱥᱤ ᱠᱟᱹᱱᱟᱹᱧ ᱟᱨ ᱤᱧ ᱜᱚᱴᱟ ᱢᱚᱱ ᱛᱮ ᱯᱨᱚᱵᱷᱩ ᱡᱤᱥᱩ ᱢᱟᱹᱥᱤ ᱤᱧ ᱜᱩᱱ ᱢᱟᱱᱟᱣ ᱡᱚᱦᱟᱨ ᱤᱧ ᱮᱢᱟᱭ ᱠᱟᱱᱟ, ᱜᱚᱴᱟ ᱚᱱᱛᱚᱨ ᱛᱮ, ᱠᱟᱨᱚᱱ ᱤᱧ ᱠᱟᱹᱭ ᱠᱷᱚᱱᱮ ᱵᱟᱧᱪᱟᱣ ᱠᱤᱫᱤᱧᱟ᱾ ᱥᱳ ᱤᱧ ᱨᱮ ᱪᱟᱦᱮ ᱤᱧᱟᱹᱜ ᱥᱚᱢᱯᱚᱛᱤ ᱢᱮᱱᱟᱜ ᱟᱨ ᱵᱟᱹᱱᱩᱜ, ᱥᱮ ᱦᱟᱱᱟ ᱵᱟᱹᱱᱩᱜ, ᱥᱮ ᱱᱚᱣᱟ ᱵᱟᱝ ᱠᱩᱞᱟᱹᱜ ᱠᱟᱱᱟ, ᱚᱱᱟ ᱵᱟᱹᱧ ᱦᱩᱫᱤᱥ ᱵᱟᱲᱟᱜᱼᱟ᱾ ᱠᱟᱨᱚᱱ ᱪᱮᱫ? ᱡᱚᱛᱚ ᱢᱟᱨᱟᱝ ᱠᱟᱛᱷᱟ ᱱᱤᱭᱟᱹ ᱜᱮ, ᱤᱧ ᱛᱮᱦᱮᱧ ᱡᱤᱣᱮᱫ ᱜᱮ ᱢᱤᱱᱟᱹᱧᱟ, ᱯᱨᱚᱵᱷᱩ ᱤᱧ ᱡᱤᱣᱮᱫ ᱮ ᱫᱚᱦᱚ ᱠᱟᱹᱫᱤᱧᱟ ᱡᱤᱥᱩ ᱢᱟᱹᱥᱤ, ᱚᱱᱟᱛᱮ ᱤᱥᱚᱨᱤᱧ ᱥᱟᱨᱦᱟᱣ ᱫᱮ ᱠᱟᱱᱟ᱾ ᱛᱚ ᱛᱮᱦᱮᱧ ᱟᱯᱮ ᱦᱚᱸ ᱛᱮᱦᱮᱧ ᱯᱨᱚᱵᱷᱩ ᱡᱤᱥᱩ ᱢᱚᱡᱽ ᱮ ᱡᱤᱣᱮᱫ ᱮ ᱫᱚᱦᱚ ᱠᱟᱜ ᱯᱮᱭᱟ ᱟᱨ ᱢᱚᱡᱽ ᱜᱮ ᱢᱮᱱᱟᱜ ᱯᱮᱭᱟ ᱯᱨᱚᱵᱷᱩ ᱵᱷᱚᱨ᱾ ᱟᱨ ᱚᱱᱟᱛᱮ ᱯᱨᱚᱵᱷᱩ ᱜᱩᱱ ᱢᱟᱱᱟᱣ ᱡᱚᱦᱟᱨ ᱮᱢᱟᱭ ᱦᱩᱭᱩᱜᱼᱟ, ᱤᱥᱚᱨ ᱥᱟᱨᱦᱟᱣ ᱯᱮ᱾ ᱚᱱᱟᱛᱮ ᱯᱨᱚᱵᱷᱩ ᱥᱟᱨᱦᱟᱣ, ᱥᱮᱣᱟ ᱥᱟᱨᱦᱟᱣ ᱠᱷᱚᱱ ᱟᱞᱚᱯᱮ ᱯᱟᱹᱪᱟᱹᱜᱼᱟ, ᱞᱟᱦᱟᱜ ᱯᱮ᱾ ᱟᱨ ᱯᱨᱚᱵᱷᱩ ᱢᱟᱱᱰᱮ ᱨᱮ ᱛᱤᱸᱜᱩ ᱠᱟᱛᱮ ᱯᱨᱚᱵᱷᱩ ᱜᱩᱱ ᱢᱟᱱᱟᱣ ᱡᱚᱦᱟᱨ ᱯᱮ, ᱥᱮᱨᱮᱧ ᱯᱮ, ᱥᱮᱣᱟᱭ ᱯᱮ, ᱯᱨᱚᱵᱷᱩ ᱧᱩᱛᱩᱢ ᱢᱟᱨᱟᱝ ᱢᱟᱨᱟᱝ ᱛᱟᱭ ᱯᱮ, ᱡᱤᱥᱩ ᱢᱟᱹᱥᱤ ᱧᱩᱛᱩᱢ ᱵᱚᱱ ᱢᱟᱨᱟᱝᱟ ᱟᱨ ᱩᱱᱤ ᱵᱚᱱ ᱜᱩᱱ ᱢᱟᱱᱟᱣ ᱡᱚᱦᱟᱨᱮᱭᱟ᱾ ᱛᱚ ᱵᱚᱭᱦᱟ ᱢᱤᱥᱨᱟ ᱠᱚ, ᱜᱚᱜᱚ ᱵᱟᱵᱟ ᱠᱚ, ᱛᱮᱦᱮᱧ ᱱᱚᱣᱟ ᱪᱮᱱᱮᱞ ᱨᱮ ᱚᱠᱚᱭ ᱢᱮᱱᱟᱜ ᱯᱮ ᱟᱨ ᱱᱚᱣᱟ ᱤᱥᱚᱨ ᱠᱟᱛᱷᱟ ᱯᱮ ᱟᱸᱡᱚᱢᱮᱫ ᱠᱟᱱ, ᱤᱥᱚᱨ ᱟᱯᱮ ᱵᱷᱚᱨ ᱟᱯᱮᱭᱟ᱾ ᱛᱚ ᱛᱮᱦᱮᱧ ᱟᱨᱦᱚᱸ ᱦᱤᱡᱩᱜᱼᱟ ᱱᱮᱠᱥᱴ ᱵᱷᱤᱰᱤᱭᱳ ᱨᱮ ᱟᱨᱦᱚᱸ ᱵᱚᱱ ᱜᱟᱞᱢᱟᱨᱟᱣᱟ᱾ ᱟᱨ ᱤᱥᱚᱨ ᱱᱟᱣᱟ ᱱᱟᱣᱟ ᱠᱟᱛᱷᱟ ᱵᱚᱱ ᱛᱮᱦᱮᱧ ᱦᱤᱡᱩᱜᱼᱟ᱾ ᱛᱮᱦᱮᱧ ᱱᱚᱣᱟ ᱠᱟᱛᱷᱟ ᱯᱮ ᱟᱸᱡᱚᱢ ᱠᱮᱫ ᱠᱟᱨᱚᱱ ᱛᱮ ᱟᱹᱰᱤ ᱥᱟᱨᱦᱟᱣ᱾ ᱤᱥᱚᱨ ᱟᱯᱮ ᱵᱷᱚᱨ ᱟᱯᱮᱭᱟ᱾ ᱤᱥᱚᱨ ᱟᱯᱮ ᱥᱚᱸᱜᱮ ᱢᱮᱱᱟᱭᱟ᱾ ᱟᱞᱚᱯᱮ ᱪᱤᱱᱛᱟᱹᱜᱼᱟ, ᱯᱨᱚᱵᱷᱩ ᱨᱮ ᱵᱷᱚᱨᱥᱟ ᱫᱚᱦᱚᱭ ᱯᱮ᱾ ᱡᱤᱵᱚᱱ ᱨᱮ ᱡᱟᱦᱟᱸ ᱞᱮᱠᱟ ᱜᱮ ᱦᱩᱭᱩᱜ, ᱢᱮᱱᱠᱷᱟᱱ ᱡᱤᱥᱩ ᱢᱟᱹᱥᱤ ᱪᱮᱛᱟᱱ ᱨᱮ ᱵᱷᱚᱨᱥᱟ ᱵᱚᱱ ᱫᱚᱦᱚᱭᱟ᱾ ᱟᱨ ᱩᱱᱤᱜᱮ ᱟᱵᱚᱭ ᱟᱹᱭᱩᱨ ᱵᱚᱱᱟ, ᱥᱩᱛᱩᱜ ᱵᱚᱱᱟᱭ᱾ ᱟᱨ ᱡᱟᱦᱟᱱᱟᱜ ᱜᱮ ᱟᱵᱚ ᱵᱚᱱ ᱵᱟᱲᱟᱭᱟ, ᱚᱱᱟ ᱪᱮᱫ ᱟᱵᱚᱱᱟ᱾ ᱟᱨ ᱚᱠᱟ ᱠᱟᱛᱷᱟ, ᱤᱥᱚᱨ ᱠᱟᱛᱷᱟ ᱦᱚᱸ ᱵᱟᱵᱚᱱ ᱵᱟᱲᱟᱭ ᱠᱷᱟᱱ, ᱚᱱᱟ ᱦᱚᱸ ᱪᱮᱫ ᱟᱵᱚᱱᱟ᱾ ᱚᱱᱟᱛᱮ ᱯᱨᱚᱵᱷᱩ ᱡᱤᱥᱩ ᱨᱮ ᱟᱵᱚ ᱵᱷᱚᱨᱥᱟ ᱵᱚᱱ ᱫᱚᱦᱚᱭᱟ᱾ ᱩᱱᱤ ᱟᱵᱚ ᱞᱟᱹᱜᱤᱫ ᱢᱚᱡᱽ ᱮ ᱦᱩᱫᱤᱥ ᱫᱟ, ᱟᱵᱚ ᱞᱟᱹᱜᱤᱫ ᱵᱷᱟᱹᱞᱟᱹᱭ ᱦᱩᱫᱤᱥ ᱫᱟ, ᱟᱵᱚ ᱜᱷᱟᱨᱚᱸᱡᱽ ᱵᱟᱠᱷᱨᱟ ᱦᱚᱸ ᱢᱚᱡᱽ ᱮ ᱦᱩᱫᱤᱥ ᱫᱟ, ᱡᱮᱢᱚᱱ ᱟᱵᱚ ᱯᱚᱨᱤᱭᱟᱞ ᱨᱮ ᱥᱮ ᱜᱷᱟᱨᱚᱸᱡᱽ ᱨᱮ ᱟᱨ ᱟᱵᱚ ᱡᱤᱵᱚᱱ ᱨᱮᱦᱚᱸ ᱢᱚᱡᱽ ᱦᱩᱭᱩᱜ, ᱚᱱᱟ ᱞᱟᱹᱜᱤᱫ ᱦᱩᱫᱤᱥᱚᱜ ᱠᱟᱱᱟ᱾ ᱠᱟᱨᱚᱱ ᱤᱥᱚᱨᱟᱜ ᱦᱩᱫᱤᱥ ᱫᱚ ᱟᱵᱚ ᱞᱟᱹᱜᱤᱫ ᱢᱟᱨᱟᱝ ᱜᱮᱛᱟᱭᱟ ᱟᱨ ᱢᱚᱡᱽ ᱜᱮᱛᱟᱭᱟ᱾ ᱚᱱᱟᱛᱮ ᱩᱱᱤ ᱵᱚᱱ ᱠᱚᱭᱚᱜ, ᱩᱱᱤ ᱥᱮᱫ ᱵᱚᱱ ᱠᱚᱭᱚᱜᱟ ᱟᱨ ᱩᱱᱤ ᱜᱮᱵᱚᱱ ᱠᱩᱥᱤ ᱦᱚᱪᱚᱭᱟ, ᱜᱚᱴᱟ ᱟᱛᱢᱟ ᱛᱮ, ᱜᱚᱴᱟ ᱢᱚᱱ ᱛᱮ ᱩᱱᱤ ᱵᱚᱱ ᱥᱮᱣᱟᱣᱟᱭᱟ ᱟᱨ ᱵᱚᱱ ᱥᱮᱣᱟ ᱟᱨ ᱥᱮᱨᱮᱧ ᱟᱱᱛᱮ ᱵᱚᱱ ᱜᱩᱱ ᱢᱟᱱᱟᱣ ᱡᱚᱦᱟᱨ ᱵᱚᱱ ᱮᱢᱟᱣᱟᱭᱟ᱾ ᱛᱚ ᱟᱹᱰᱤ ᱥᱟᱨᱦᱟᱣ᱾ ᱱᱚᱣᱟ ᱟᱨᱦᱚᱸ ᱞᱟᱥᱴ ᱨᱮ ᱱᱤᱭᱟᱹ ᱜᱤᱧ ᱢᱮᱱ ᱛᱟᱵᱚᱱᱟ ᱡᱮ ᱡᱩᱫᱤ ᱡᱟᱦᱟᱸᱭ ᱱᱚᱣᱟ ᱪᱮᱱᱮᱞ ᱨᱮ ᱱᱟᱣᱟ ᱜᱮ ᱠᱷᱟᱡ ᱯᱮ ᱟᱨ ᱱᱚᱣᱟ ᱠᱟᱛᱷᱟ ᱯᱮ ᱟᱸᱡᱚᱢ ᱫᱟ, ᱥᱚ ᱥᱚᱸᱜᱮ ᱛᱮ ᱟᱯᱮ ᱦᱚᱸ ᱵᱟᱯᱮ ᱥᱟᱵᱥᱠᱨᱟᱭᱤᱵ ᱠᱟᱜ ᱠᱷᱟᱡ ᱥᱚᱸᱜᱮ ᱛᱮ ᱟᱯᱮ ᱦᱚᱸ ᱥᱟᱵᱥᱠᱨᱟᱭᱤᱵ ᱛᱚᱨᱟᱭ ᱛᱟᱵᱚᱱ ᱯᱮ, ᱟᱨ ᱡᱮᱢᱚᱱ ᱦᱤᱡᱩᱜ ᱫᱤᱱ ᱨᱮ ᱱᱮᱠᱥᱴ ᱵᱷᱤᱰᱤᱭᱳ ᱠᱚᱦᱚᱸ ᱯᱮ ᱧᱟᱢ ᱟᱨ ᱥᱮᱨᱮᱧ ᱠᱚ ᱥᱮ ᱤᱥᱚᱨᱟᱜ ᱠᱟᱛᱷᱟ ᱠᱚᱯᱮ ᱟᱸᱡᱚᱢ ᱯᱟᱲᱟᱜ᱾ ᱥᱚ ᱟᱹᱰᱤ ᱥᱟᱨᱦᱟᱣ, ᱯᱨᱚᱵᱷᱩ ᱟᱯᱮ ᱵᱷᱚᱨ ᱟᱯᱮ ᱢᱟ᱾ ᱟᱨᱦᱚᱸ ᱛᱚ ᱱᱮᱠᱥᱴ ᱵᱷᱤᱰᱤᱭᱳ ᱨᱮ ᱟᱵᱚᱱ ᱧᱟᱯᱟᱢᱚᱜᱼᱟ᱾ ᱢᱟ ᱛᱚᱵᱮ ᱢᱚᱡᱽ ᱛᱮ ᱛᱟᱦᱮᱱ ᱛᱟᱵᱚ ᱯᱮ ᱟᱨ ᱨᱟᱹᱥᱠᱟᱹ ᱛᱮ ᱛᱟᱦᱮᱱ ᱯᱮ ᱟᱨ ᱯᱨᱚᱵᱷᱩ ᱥᱚᱸᱜᱮ, ᱡᱤᱥᱩ ᱥᱚᱸᱜᱮ ᱢᱚᱡᱽ ᱛᱮ ᱛᱟᱦᱮᱱ ᱛᱟᱵᱚᱱ ᱯᱮ᱾ ᱯᱨᱚᱵᱷᱩ ᱟᱯᱮ ᱵᱷᱚᱨ ᱟᱯᱮ ᱢᱟ᱾